ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱠᱟᱛᱮ ᱟᱨᱦᱚᱸᱧ ᱥᱮᱴᱮᱨ ᱟᱠᱟᱱ ᱛᱟᱵᱚᱱᱟ᱾ ᱡᱟᱣ ᱫᱤᱱ ᱞᱮᱠᱟᱜᱮ ᱤᱧ ᱫᱚ ᱢᱮᱨᱚᱢ ᱠᱚᱧ ᱜᱩᱯᱤ ᱵᱟᱲᱟᱭ ᱛᱟᱵᱚᱱᱟ᱾ ᱟᱨ ᱱᱚᱣᱟ ᱫᱷᱟᱨᱮ ᱢᱤᱫᱴᱟᱝ ᱫᱟᱫᱟ ᱦᱚᱲ, ᱢᱟᱹᱨᱤᱪ ᱵᱟᱲᱜᱮ ᱨᱤᱧ ᱥᱮᱴᱮᱨ ᱟᱠᱟᱱᱟ᱾ ᱱᱚᱛᱮ ᱨᱮ ᱵᱟᱦᱟ ᱫᱟᱨᱮ ᱠᱚᱦᱚᱸ ᱟᱹᱰᱤ ᱪᱮᱦᱨᱟᱭ ᱨᱚᱦᱚᱭ ᱠᱟᱫᱟ᱾ ᱪᱮᱫ ᱠᱚ ᱢᱮᱛᱟᱜᱼᱟ? ᱟᱞᱮ ᱱᱚᱛᱮ ᱫᱚᱠᱚ ᱢᱮᱛᱟᱜᱼᱟ ᱥᱩᱨᱩᱡᱽᱢᱩᱠᱷᱤ ᱵᱟᱦᱟ ᱠᱟᱱᱟ᱾ ᱥᱩᱨᱡᱚᱢᱩᱠᱷᱤ ᱵᱟᱦᱟ ᱠᱟᱱᱟ ᱦᱚᱸ ᱱᱚᱣᱟ ᱫᱚ, ᱟᱹᱰᱤ ᱢᱚᱡᱽ ᱥᱟᱺᱦᱤᱡ ᱵᱟᱦᱟ ᱠᱟᱱᱟ᱾ ᱱᱚᱣᱟ ᱫᱚ ᱮᱢᱱᱤ ᱴᱨᱟᱭ ᱞᱟᱜᱟᱣ ᱠᱟᱫᱟᱭ ᱡᱮ, ᱥᱟᱭᱤᱰ ᱥᱟᱭᱤᱰ ᱛᱮ ᱨᱚᱦᱚᱭ ᱠᱟᱫᱟᱭ, ᱠᱤᱪᱷᱩ ᱜᱩᱞᱳᱭ ᱨᱚᱦᱚᱭ ᱠᱟᱫᱟ, ᱠᱷᱩᱵ ᱵᱟᱹᱲᱛᱤ ᱫᱚ ᱵᱟᱭ ᱨᱚᱦᱚᱭ ᱠᱟᱫᱟᱭ, ᱠᱤᱪᱷᱩ ᱜᱩᱞᱳᱭ ᱨᱚᱦᱚᱭ ᱠᱟᱫᱟᱭ᱾ ᱟᱞᱮ ᱱᱚᱛᱮ ᱢᱟ ᱠᱷᱩᱵ ᱵᱟᱠᱚ ᱨᱚᱦᱚᱭᱟᱠᱚ, ᱮᱴᱟᱜ ᱮᱴᱟᱜ ᱫᱤᱥᱚᱢ ᱨᱮᱢᱟ ᱟᱹᱰᱤ ᱵᱟᱹᱲᱛᱤ ᱠᱚ ᱨᱚᱦᱚᱭᱟᱠᱚ᱾ ᱛᱚ ᱠᱟᱛᱷᱟ ᱦᱩᱭᱩᱜ ᱠᱟᱱᱟ, ᱟᱹᱰᱤ ᱪᱮᱦᱨᱟ ᱜᱮ ᱵᱟᱦᱟ ᱟᱠᱟᱱᱟ, ᱧᱮᱞ ᱫᱟᱲᱮᱭᱟᱜ ᱠᱟᱱᱟ ᱵᱚᱱ ᱱᱚᱜᱼᱚᱭ ᱱᱩᱱᱟᱹᱜ ᱪᱚᱨᱚᱠ ᱥᱟᱺᱦᱤᱡ ᱵᱟᱦᱟ ᱟᱠᱟᱱᱟ ᱥᱮ ᱵᱟᱝ, ᱟᱹᱰᱤ ᱪᱚᱨᱚᱠ ᱥᱟᱺᱦᱤᱡ ᱵᱟᱦᱟ ᱟᱠᱟᱱᱟ᱾ ᱛᱚ ᱱᱚᱣᱟ ᱫᱚ ᱪᱮᱫᱠᱟ ᱠᱟᱛᱮ ᱠᱚ ᱪᱮᱠᱟᱜᱼᱟ, ᱱᱚᱣᱟ ᱫᱚ ᱵᱟᱦᱟ ᱯᱩᱨᱟᱹᱣ ᱦᱩᱭ ᱟᱠᱟᱱ ᱛᱮ ᱞᱟᱛᱟᱨ ᱥᱮᱫ ᱛᱤᱨᱩᱵ ᱟᱠᱟᱱᱟ᱾ ᱱᱚᱜᱼᱚᱭ ᱱᱚᱣᱟ ᱫᱚ ᱯᱩᱨᱟᱹᱣ ᱟᱠᱟᱱᱟ᱾ ᱟᱨ ᱦᱟᱱᱟ ᱠᱚᱦᱚᱸ ᱚᱱᱟ ᱵᱟᱦᱟ ᱠᱟᱛᱮᱫ, ᱪᱮᱫ ᱠᱚ ᱞᱟᱹᱭᱟ ᱠᱚ, ᱚᱱᱟ ᱫᱚ ᱯᱩᱨᱟᱹ ᱛᱤᱨᱩᱵ ᱟᱠᱟᱱᱟ, ᱱᱚᱣᱟ ᱫᱚ ᱦᱟᱞᱮ ᱨᱟᱠᱟᱵ ᱟᱠᱟᱱᱟ᱾ ᱟᱨ ᱱᱚᱰᱮ ᱫᱚ ᱯᱩᱨᱟᱹ ᱢᱟᱹᱨᱤᱪ ᱫᱟᱨᱮ ᱠᱟᱱ ᱛᱟᱭᱟ, ᱯᱮ ᱧᱮᱞ ᱫᱟᱲᱮᱭᱟᱛᱟᱭ ᱠᱟᱱᱟ, ᱥᱯᱨᱮᱭᱟᱜ ᱠᱟᱱᱟᱭ᱾ ᱥᱯᱨᱮᱭᱟᱜ ᱠᱟᱱᱟᱭ᱾ ᱱᱤᱱ ᱯᱮ ᱱᱚᱣᱟ ᱵᱟᱹᱭ ᱫᱚ ᱦᱩᱭᱩᱜᱼᱟ 10-12 ᱠᱟᱴᱷᱟ ᱦᱤᱥᱟᱹᱵ ᱛᱮᱠᱷᱟᱱ ᱫᱚ 10-12 ᱠᱟᱴᱷᱟ ᱞᱮᱠᱟ ᱦᱩᱭᱩᱜᱼᱟ᱾ ᱟᱨ ᱦᱚᱸᱜᱼᱚᱭ ᱦᱟᱞᱮ ᱜᱮ ᱵᱟᱨᱥᱤᱧ ᱯᱮ ᱢᱟᱦᱟ ᱞᱟᱦᱟ ᱨᱮᱜᱮ ᱦᱟᱸᱜ ᱤᱭᱟᱹᱭ ᱜᱚᱫ ᱟᱠᱟᱫᱟ᱾ ᱱᱚᱰᱮᱱᱟᱜ ᱡᱟᱦᱟᱸ ᱯᱷᱚᱞᱚᱱ ᱠᱟᱱᱟ ᱥᱮ ᱡᱚ ᱠᱟᱱᱟ, ᱚᱱᱟ ᱫᱚ ᱵᱟᱨᱥᱤᱧ ᱯᱮ ᱢᱟᱦᱟ ᱞᱟᱦᱟ ᱨᱮᱜᱮ ᱜᱚᱫ ᱟᱠᱟᱫᱟᱭ᱾ ᱟᱨ ᱛᱮᱦᱮᱧ ᱫᱚ ᱦᱟᱸᱜ ᱥᱯᱨᱮᱭᱟᱜ ᱠᱟᱱᱟᱭ ᱟᱨᱦᱚᱸ ᱫᱚᱦᱲᱟ ᱛᱮ ᱵᱷᱟᱜᱮ ᱞᱮᱠᱟ ᱡᱚᱜ ᱞᱮᱠᱟ᱾ ᱟᱨ ᱠᱟᱹᱴᱤᱡ ᱤᱧ ᱩᱫᱩᱜ ᱟᱵᱚᱱ ᱜᱮ ᱪᱮᱫ ᱞᱮᱠᱟ ᱡᱚ ᱞᱮᱱ ᱛᱟᱦᱮᱸᱫ᱾ ᱠᱤᱪᱷᱩ ᱠᱤᱪᱷᱩ ᱢᱮᱱᱟᱜᱼᱟ, ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱠᱤᱪᱷᱩ ᱠᱤᱪᱷᱩ ᱡᱚ ᱢᱮᱱᱟᱜᱼᱟ, ᱡᱟᱦᱟᱸ ᱢᱟᱨᱟᱝ ᱟᱜ ᱠᱚᱫᱚ ᱦᱟᱸᱜ ᱵᱟᱹᱱᱩᱜᱼᱟ, ᱦᱩᱰᱤᱧ ᱦᱩᱰᱤᱧᱟᱜ ᱜᱮ ᱢᱮᱱᱟᱜᱼᱟ ᱦᱚᱸᱜᱼᱚᱭ᱾ ᱟᱨ ᱱᱚᱣᱟ ᱫᱚ ᱟᱞᱮ ᱱᱚᱛᱮ ᱫᱚ ᱱᱚᱣᱟ ᱫᱚ ᱦᱩᱭᱩᱜ ᱠᱟᱱᱟ, ᱦᱚᱸᱜᱼᱚᱭ ᱱᱚᱣᱟ ᱠᱚᱫᱚ ᱠᱚ ᱡᱚᱢ ᱜᱮᱭᱟ ᱠᱚ, ᱵᱟᱝ ᱡᱚᱢ ᱫᱚ ᱵᱟᱝ, ᱡᱚᱢ ᱜᱮᱭᱟ ᱠᱚ᱾ ᱠᱟᱛᱷᱟ ᱦᱩᱭᱩᱜ ᱠᱟᱱᱟ, ᱪᱮᱫ ᱤᱧ ᱞᱟᱹᱭ ᱛᱟᱵᱚᱱᱟ, ᱱᱚᱣᱟ ᱫᱚ ᱵᱟᱨ ᱯᱮ ᱫᱚᱯᱷᱟ, ᱢᱟᱱᱮ ᱦᱚᱸᱜᱼᱚᱭ ᱛᱚ ᱯᱳᱭᱞᱳ ᱫᱚᱯᱷᱟᱭ ᱜᱚᱫ ᱠᱟᱫᱟ, ᱢᱮᱠᱥᱤᱢᱟᱢ ᱢᱤᱫ ᱫᱷᱟᱣ ᱵᱟᱨ ᱫᱷᱟᱣ ᱯᱩᱱ ᱫᱷᱟᱣ ᱫᱷᱩᱨᱤᱭᱟᱹ ᱵᱷᱟᱜᱮ ᱧᱚᱜ ᱜᱚᱫ ᱜᱟᱱᱚᱜᱼᱟ᱾ ᱟᱨ ᱱᱚᱣᱟ ᱱᱮᱥ ᱫᱚ ᱱᱚᱣᱟ ᱨᱮᱫᱚ ᱧᱮᱞ ᱠᱮᱫ ᱛᱟᱭᱟ ᱠᱷᱩᱵ ᱮᱠᱴᱟ ᱫᱚ ᱯᱷᱚᱞᱚᱱ ᱵᱟᱝ ᱦᱮᱡ ᱟᱠᱟᱱ ᱛᱟᱭᱟ, ᱪᱮᱫᱟᱜ ᱡᱟᱦᱟᱸ ᱪᱟᱨᱟ ᱠᱟᱱ ᱛᱟᱭᱟ ᱥᱮ ᱚᱱᱟ ᱫᱚ ᱩᱱᱟᱹᱜ ᱴᱟ ᱵᱟᱭ ᱵᱮᱥᱟᱭ᱾ ᱵᱟᱝᱠᱷᱟᱱ ᱫᱚ ᱯᱟᱨᱚᱢᱮᱱ ᱥᱮᱨᱢᱟ ᱡᱟᱦᱟᱸᱭ ᱨᱚᱦᱚᱭ ᱞᱮᱫᱟ ᱚᱱᱟ ᱫᱚ ᱟᱹᱰᱤ ᱵᱮᱥ ᱥᱟᱺᱦᱤᱡ ᱪᱟᱨᱟ ᱠᱚ ᱛᱟᱦᱮᱸ ᱠᱟᱱ ᱛᱟᱭᱟ, ᱟᱹᱰᱤ ᱵᱮᱥ ᱥᱟᱺᱦᱤᱡ᱾ ᱟᱨ ᱢᱮᱠᱥᱤᱢᱟᱢ ᱱᱚᱜᱼᱚᱭ ᱱᱤᱱ ᱢᱟᱨᱟᱝ ᱛᱤᱱ ᱢᱟᱨᱟᱝ ᱵᱚᱱ ᱧᱮᱞ ᱮᱫᱟ, ᱱᱤᱱ ᱢᱟᱨᱟᱝ ᱮᱨᱤᱭᱟ ᱨᱮ ᱠᱚᱢ ᱠᱟᱛᱮᱫ 10-12 ᱠᱩᱭᱤᱱᱴᱚᱞ ᱢᱤᱫ ᱫᱷᱟᱣ ᱜᱚᱫ ᱨᱮᱜᱮ ᱦᱩᱭᱩᱜᱼᱟ᱾ 10-12 ᱫᱤᱱ ᱚᱱᱛᱚᱨ ᱪᱷᱟᱲᱟ ᱪᱷᱟᱲᱟ ᱜᱚᱫ ᱦᱩᱭᱩᱜᱼᱟ᱾ ᱱᱤᱭᱟᱹ ᱥᱮᱨᱢᱟ ᱫᱚ ᱴᱷᱤᱠ ᱯᱷᱚᱞᱚᱱ ᱵᱟᱝ ᱦᱮᱡ ᱟᱠᱟᱱ ᱛᱟᱭᱟ ᱱᱚᱣᱟ ᱨᱮᱫᱚ᱾ ᱦᱚᱸᱜᱼᱚᱭ ᱠᱷᱩᱵ ᱵᱮᱥ ᱥᱟᱺᱦᱤᱡ ᱫᱚ ᱯᱷᱚᱞᱚᱱ ᱫᱚ ᱵᱟᱝ ᱦᱮᱡ ᱟᱠᱟᱱᱟ, ᱠᱷᱟᱨᱟᱯ ᱧᱚᱜ ᱜᱮ ᱦᱮᱡ ᱟᱠᱟᱱᱟ᱾ ᱪᱟᱞᱟᱣᱮᱱ ᱥᱮᱨᱢᱟ ᱞᱮᱠᱟ ᱫᱚ ᱠᱷᱩᱵ ᱮᱠᱴᱟ ᱵᱟᱭ ᱦᱮᱡ ᱟᱠᱟᱱᱟᱭ᱾ ᱟᱨ ᱱᱚᱛᱮ ᱨᱮᱜᱮ ᱢᱮᱨᱚᱢ ᱠᱚᱧ ᱟᱹᱜᱩ ᱟᱠᱟᱫ ᱠᱚ ᱛᱟᱵᱚᱱᱟ, ᱦᱟᱱᱮ ᱦᱟᱱᱛᱮ ᱨᱮ ᱢᱮᱨᱚᱢ ᱠᱚᱫᱚ ᱢᱮᱱᱟᱜ ᱠᱚᱛᱤᱧᱟ᱾ ᱟᱫᱚᱧ ᱵᱷᱟᱹᱵᱤᱛ ᱠᱮᱫᱟ ᱫᱮᱠᱷᱤ ᱱᱚᱛᱮ ᱠᱷᱚᱱᱟᱜ ᱜᱮ ᱦᱟᱸᱜ ᱵᱞᱚᱜ ᱤᱧ ᱮᱛᱚᱦᱚᱵ ᱞᱟᱹᱜᱤᱫ᱾ ᱟᱨ ᱦᱚᱸᱜᱼᱚᱭ ᱱᱚᱰᱮ ᱟᱹᱰᱤ ᱜᱟᱹᱱᱫᱷᱟᱹᱨᱤ ᱟᱲᱟᱜ, ᱪᱮᱫ ᱠᱚ ᱢᱮᱛᱟᱜᱼᱟ ᱠᱚ, ᱞᱚᱴᱟ ᱥᱟᱠ ᱠᱚ ᱢᱮᱛᱟᱜ ᱜᱮᱭᱟ ᱠᱚ, ᱜᱟᱹᱫᱷᱟᱹᱨᱤ ᱟᱲᱟᱜ ᱠᱚ ᱢᱮᱛᱟᱜ ᱜᱮᱭᱟ, ᱥᱟᱶᱛᱮ ᱢᱮᱥᱟ ᱛᱚᱨᱟ ᱟᱠᱟᱫᱟᱭ᱾ ᱦᱚᱸᱜᱼᱚᱭ ᱟᱹᱰᱤ ᱥᱤᱵᱤᱞ ᱜᱮᱭᱟ ᱱᱚᱣᱟ ᱟᱲᱟᱜ ᱨᱮᱱᱟᱜ ᱫᱚ, ᱟᱹᱰᱤ ᱜᱩᱱ ᱢᱮᱱᱟᱜᱼᱟ, ᱟᱹᱰᱤ ᱦᱮᱲᱮᱢ ᱥᱟᱺᱦᱤᱡ ᱵᱩᱡᱷᱟᱹᱜᱼᱟ᱾ ᱨᱚᱠᱚᱡ ᱟᱛᱮᱫ ᱫᱚ ᱥᱮ ᱟᱹᱰᱤ ᱵᱮᱥ ᱵᱩᱡᱷᱟᱹᱜᱼᱟ ᱱᱚᱣᱟ ᱟᱲᱟᱜ ᱫᱚ᱾ ᱱᱚᱜᱼᱚᱭ ᱱᱚᱰᱮ ᱢᱮᱱᱟᱜᱼᱟ, ᱦᱟᱱᱮ ᱦᱟᱸᱰᱮ ᱢᱮᱱᱟᱜᱼᱟ, ᱡᱟᱭᱜᱟ ᱡᱟᱭᱜᱟ ᱢᱤᱫ ᱵᱟᱨ ᱢᱮᱥᱟ ᱥᱟᱞᱟᱜ ᱞᱮᱱᱟ᱾ ᱱᱚᱰᱮ ᱵᱟᱹᱫᱽ ᱨᱮ ᱛᱟᱦᱮᱸ ᱠᱟᱱᱟ ᱪᱟᱞᱟᱣᱮᱱ ᱥᱮᱨᱢᱟ, ᱚᱱᱟ ᱨᱮᱭᱟᱜ ᱢᱮᱥᱟ ᱥᱟᱞᱟᱜ ᱞᱮᱱ ᱛᱟᱦᱮᱸᱫ᱾ ᱠᱷᱩᱵ ᱵᱷᱟᱜᱮ ᱜᱮ ᱵᱩᱡᱷᱟᱹᱜᱼᱟ᱾ ᱟᱨ ᱱᱚᱣᱟ ᱦᱚᱸᱜᱼᱚᱭ ᱡᱟᱦᱟᱸ ᱠᱚ ᱜᱚᱫ ᱟᱠᱟᱫᱟ ᱠᱚ, ᱵᱟᱨᱥᱤᱧ ᱞᱟᱦᱟ ᱨᱮᱠᱚ ᱡᱟᱦᱟᱸ ᱠᱚ ᱜᱚᱫ ᱟᱠᱟᱫᱟ ᱠᱚ, ᱱᱚᱜᱼᱚᱭ ᱥᱯᱨᱮ ᱢᱟᱨᱟᱣᱟᱜ ᱠᱟᱱᱟᱭ᱾ ᱟᱨ ᱛᱮᱦᱮᱧ ᱠᱷᱚᱱᱟᱜ ᱥᱟᱵ ᱠᱟᱛᱮᱫ, ᱥᱟᱵ ᱫᱟᱲᱮᱭᱟᱛᱟᱵᱚᱱᱟ ᱯᱮ, ᱛᱤᱱ ᱫᱤᱱ ᱞᱟᱜᱟᱜᱼᱟ? ᱟᱨ 9-10 ᱫᱤᱱ ᱠᱷᱟᱱ ᱜᱮ ᱯᱷᱮᱨ ᱟᱨᱦᱚᱸ ᱜᱚᱫ ᱜᱟᱱᱚᱜᱼᱟ᱾ ᱱᱚᱝᱠᱟ ᱠᱟᱛᱮᱫ ᱢᱚᱴᱟᱢᱩᱴᱤ ᱯᱟᱹᱭᱞᱟᱹ ᱜᱚᱫ ᱠᱷᱚᱱᱟᱜ ᱯᱩᱱ ᱫᱷᱟᱣ ᱫᱚ ᱵᱷᱟᱜᱮ ᱵᱷᱟᱵᱽ ᱜᱚᱫ ᱜᱟᱱᱚᱜᱼᱟ᱾ ᱯᱩᱱ ᱫᱷᱟᱣ ᱫᱚ ᱟᱹᱰᱤ ᱵᱷᱟᱜᱮ, ᱡᱩᱫᱤ ᱤᱛᱟᱹᱴᱟᱜ ᱵᱷᱟᱜᱮ ᱛᱟᱦᱮᱱᱟ, ᱢᱟᱱᱮ ᱯᱷᱚᱞᱚᱱᱛᱤ ᱫᱟᱨᱮ ᱛᱟᱦᱮᱱᱟ, ᱠᱷᱩᱵ ᱵᱷᱟᱜᱮ ᱯᱷᱚᱞᱚᱱ ᱦᱤᱡᱩᱜ ᱢᱟ, ᱛᱟᱦᱚᱞᱮ ᱵᱷᱟᱜᱮ᱾ ᱟᱨ ᱱᱤᱭᱟᱹ ᱥᱮᱨᱢᱟ ᱫᱚ ᱡᱷᱚᱛᱚ ᱠᱷᱚᱱᱟᱜ ᱫᱩᱠᱷᱟᱹᱛ ᱠᱟᱛᱷᱟ ᱦᱩᱭᱩᱜ ᱠᱟᱱᱟ, ᱫᱟᱢ ᱥᱮᱨᱚᱠᱚᱢ ᱵᱟᱹᱱᱩᱜᱼᱟ᱾ ᱥᱮᱨᱚᱠᱚᱢ ᱵᱚᱞᱛᱮ ᱮᱠᱟᱞ ᱵᱟᱹᱱᱩᱜᱼᱟ᱾ ᱡᱟᱦᱟᱸ ᱯᱨᱟᱯᱯᱚ ᱫᱟᱢ ᱛᱟᱦᱮᱸ ᱫᱚᱨᱠᱟᱨᱚᱜ ᱠᱟᱱ ᱛᱟᱦᱮᱸᱫ, ᱚᱱᱟ ᱫᱟᱢ ᱫᱚ ᱦᱟᱸᱜ ᱵᱟᱠᱚ ᱧᱟᱢ ᱫᱟᱠᱚ ᱪᱟᱹᱥᱤ ᱠᱚ᱾ ᱚᱱᱟ ᱦᱚᱛᱮᱡ ᱛᱮ ᱱᱩᱭ ᱦᱚᱸ ᱠᱟᱹᱴᱤᱡ ᱫᱩᱠ ᱧᱚᱜ ᱜᱮ ᱵᱩᱡᱷᱟᱹᱣ ᱫᱟᱭ᱾ ᱱᱩᱭ ᱧᱮᱞᱮ ᱛᱟᱵᱚᱱ ᱯᱮ, ᱟᱨ ᱪᱮᱫᱠᱟᱭ ᱥᱯᱨᱮᱭᱟᱜ ᱠᱟᱱᱟ ᱯᱮ ᱧᱮᱞᱮ ᱠᱟᱱᱟ? ᱯᱩᱨᱟᱹ ᱵᱟᱪᱷᱟ ᱢᱮᱥᱤᱱ ᱛᱮ ᱥᱯᱨᱮᱭᱟᱜ ᱛᱟᱵᱚᱱ, ᱢᱚᱴᱚᱨ ᱥᱤᱥᱴᱮᱢ ᱱᱚᱣᱟ ᱠᱚᱫᱚ ᱦᱩᱭᱩᱜ᱾ ᱟᱨ ᱵᱟᱵᱚᱱ ᱵᱮᱥᱛᱚᱭᱟ, ᱱᱩᱭ ᱠᱟᱹᱴᱤᱡ ᱪᱟᱹᱥᱤ ᱦᱚᱲ ᱠᱟᱱᱟᱭ, ᱟᱨᱦᱚᱸ ᱪᱮᱫ ᱠᱚᱪᱚ ᱠᱟᱹᱢᱤ ᱢᱮᱱᱟᱜ ᱛᱟᱭᱟ, ᱟᱨᱦᱚᱸᱭ ᱠᱟᱹᱢᱤᱭᱟ᱾ ᱱᱚᱣᱟ ᱥᱯᱨᱮ ᱛᱮᱜᱮ ᱮᱠᱷᱚᱱᱳ ᱛᱤᱱ ᱰᱨᱟᱢ ᱞᱟᱜᱟᱜᱼᱟ ᱱᱚᱣᱟ ᱨᱮ? ᱯᱮ ᱰᱨᱟᱢ ᱞᱟᱜᱟᱜ ᱛᱟᱭᱟ᱾ ᱛᱟᱨ ᱢᱟᱱᱮ ᱱᱚᱣᱟ ᱜᱮ ᱯᱳᱭᱞᱳ ᱰᱨᱟᱢ ᱠᱟᱱᱟ ᱵᱟᱝ? ᱱᱚᱣᱟ ᱯᱳᱭᱞᱳ ᱰᱨᱟᱢ ᱠᱟᱱᱟ, ᱛᱟᱨᱯᱚᱨ ᱮᱠᱷᱚᱱᱳ ᱵᱟᱨ ᱰᱨᱟᱢ ᱵᱟᱹᱠᱤᱜᱼᱟ᱾ ᱱᱚᱣᱟ ᱫᱷᱟᱨᱮ ᱦᱚᱸ ᱢᱟᱹᱨᱤᱪ ᱥᱟᱶᱛᱮ ᱯᱮᱸᱭᱟᱡᱽ ᱦᱚᱸᱭ ᱢᱮᱥᱟ ᱛᱚᱨᱟ ᱟᱠᱟᱫᱟ᱾ ᱱᱚᱜᱼᱚᱭ ᱱᱚᱰᱮ ᱠᱚᱢ ᱫᱷᱟᱨᱟ ᱧᱚᱜ ᱜᱮ ᱨᱚᱦᱚᱭ ᱟᱠᱟᱫᱟᱭ, ᱱᱚᱣᱟ ᱛᱮᱜᱮ ᱠᱚᱢ ᱫᱷᱟᱨᱟ ᱧᱚᱜ ᱜᱮ ᱨᱚᱦᱚᱭ ᱟᱠᱟᱫᱟᱭ᱾ ᱱᱚᱜᱼᱚᱭ ᱯᱮᱸᱭᱟᱡᱽ ᱫᱚ ᱱᱚᱜᱼᱚ ᱱᱚᱝᱠᱟᱭ ᱨᱚᱦᱚᱭ ᱠᱟᱫᱟ᱾ ᱟᱹᱰᱤ ᱥᱩᱨ ᱠᱷᱚᱱᱟᱜ ᱤᱧ ᱩᱫᱩᱜ ᱟᱵᱚᱱ ᱠᱷᱟᱱ ᱛᱟᱦᱚᱞᱮ ᱯᱮ ᱵᱩᱡᱽ ᱫᱟᱲᱮᱭᱟᱜᱼᱟ ᱱᱚᱣᱟ ᱫᱚ ᱯᱮᱸᱭᱟᱡᱽ ᱫᱟᱨᱮ ᱠᱟᱱᱟ ᱢᱮᱱᱛᱮ᱾ ᱱᱚᱜᱼᱚᱭ ᱥᱟᱺᱜᱤᱧ ᱠᱷᱚᱱᱟᱜ ᱢᱟ ᱵᱟᱭ ᱴᱷᱤᱠᱟᱹᱜ ᱠᱟᱱ ᱛᱟᱦᱮᱸᱫ᱾ ᱠᱚᱢ ᱧᱚᱜ ᱜᱮ ᱨᱚᱦᱚᱭ ᱠᱟᱫᱟᱭ᱾ ᱛᱚ ᱜᱟᱛᱮ ᱠᱚ, ᱱᱤᱛᱚᱜ ᱫᱚ ᱛᱟᱨᱟᱥᱤᱧ ᱮᱱ ᱛᱟᱵᱚᱱᱟ ᱯᱩᱨᱟᱹ᱾ ᱟᱨ ᱛᱟᱨᱟᱥᱤᱧ ᱫᱚ ᱪᱮᱫ, ᱯᱩᱨᱟᱹ ᱵᱮᱲᱟᱭ ᱦᱟᱹᱥᱩᱨ ᱩᱛᱟᱹᱨ ᱱᱟᱭ᱾ ᱟᱨ ᱦᱚᱸᱜᱼᱚᱭ ᱱᱤᱛ ᱜᱷᱟᱹᱲᱤᱡ ᱜᱮ ᱦᱟᱸᱜ ᱢᱮᱨᱚᱢ ᱠᱚ ᱟᱹᱜᱩ ᱦᱩᱭᱱᱟ, ᱚᱱᱟ ᱵᱟᱲᱜᱮ ᱞᱟᱛᱟᱨ ᱥᱮᱫ ᱞᱮ ᱫᱚᱦᱚ ᱞᱮᱫ ᱠᱚᱣᱟ, ᱱᱤᱛ ᱜᱷᱟᱹᱲᱤᱡ ᱜᱮᱞᱮ ᱟᱹᱜᱩ ᱠᱮᱫ ᱠᱚᱣᱟ᱾ ᱟᱨ ᱛᱮᱦᱮᱧᱟᱜ ᱟᱹᱭᱩᱵ ᱨᱮᱭᱟᱜ ᱩᱛᱩ ᱨᱮᱫᱚ ᱛᱟᱦᱮᱱ ᱠᱟᱱ ᱛᱟᱵᱚᱱᱟ ᱦᱚᱸᱜᱼᱚᱭ ᱢᱮᱰᱟᱢ ᱡᱮ ᱱᱚᱰᱮ ᱨᱚᱠᱚᱡ ᱮ ᱥᱟᱞᱟᱭᱮᱫ ᱠᱚ ᱛᱟᱵᱚᱱᱟ, ᱧᱮᱞᱮᱫ ᱠᱟᱱᱟ ᱯᱮ ᱯᱩᱨᱟᱹ ᱟᱹᱰᱤ ᱡᱷᱟᱠᱟᱥ ᱜᱮ ᱦᱟᱸᱜ᱾ ᱛᱮᱦᱮᱧ ᱫᱚ ᱪᱮᱫ ᱟᱛᱮ ᱩᱛᱩᱭ ᱛᱟᱵᱚᱱᱟᱭ? ᱛᱮᱦᱮᱧ ᱫᱚ ᱪᱮᱫ ᱟᱛᱮᱢ ᱩᱛᱩᱭᱟ? ᱵᱤᱞᱟᱹᱛᱤ ᱟᱨ ᱵᱮᱨᱮᱞ ᱢᱟᱹᱨᱤᱪ᱾ ᱵᱤᱞᱟᱹᱛᱤ ᱟᱨ ᱵᱮᱨᱮᱞ ᱢᱟᱹᱨᱤᱪ ᱛᱟᱦᱮᱱᱟ, ᱟᱨ ᱨᱚᱠᱚᱡ ᱠᱚ ᱛᱟᱦᱮᱱᱟᱠᱚ, ᱢᱟᱱᱮ ᱪᱮᱫ ᱠᱚ ᱞᱟᱹᱭᱟ ᱠᱚ, ᱪᱟᱹᱴᱱᱤ ᱦᱤᱥᱟᱹᱵ ᱵᱟᱝ? ᱟᱨ ᱰᱟᱹᱞ ᱨᱟᱥᱮ ᱛᱟᱦᱮᱱ ᱛᱟᱞᱮᱭᱟ ᱦᱟᱸᱜ ᱛᱮᱦᱮᱧᱟᱜ ᱩᱛᱩ ᱨᱮᱫᱚ ᱦᱟᱸᱜ ᱱᱚᱣᱟ ᱜᱮ ᱛᱟᱦᱮᱱ ᱛᱟᱞᱮᱭᱟ᱾ ᱟᱨ ᱨᱚᱠᱚᱡ ᱤᱧ ᱩᱫᱩᱜ ᱟᱵᱚᱱ ᱜᱮ᱾ ᱨᱚᱠᱚᱡ ᱯᱮ ᱧᱮᱞ ᱫᱟᱲᱮᱭᱟᱠᱚ ᱠᱟᱱᱟ, ᱱᱩᱠᱩ ᱟᱹᱰᱤ ᱯᱚᱨᱤᱥᱠᱟᱨ ᱟᱠᱚ᱾ ᱱᱩᱠᱩ ᱫᱚᱠᱚ ᱟᱹᱠᱷᱨᱤᱧ ᱠᱚ ᱟᱹᱜᱩ ᱞᱮᱫ ᱠᱚᱣᱟ ᱠᱚ ᱦᱟᱸᱜ, ᱚᱱᱟ ᱦᱚᱛᱮᱡ ᱛᱮᱞᱮ ᱦᱟᱛᱟᱣ ᱟᱠᱟᱫ ᱠᱚᱣᱟᱞᱮ ᱱᱩᱠᱩ᱾ ᱟᱹᱰᱤ ᱦᱚᱸᱜᱼᱚᱭ ᱥᱤᱛᱩᱝ ᱫᱤᱱ ᱨᱮ ᱱᱩᱠᱩ ᱨᱚᱠᱚᱡ ᱧᱟᱢ ᱫᱚ ᱥᱮ ᱟᱹᱰᱤ ᱢᱩᱥᱠᱤᱞ ᱜᱮᱭᱟ᱾ ᱤᱧ ᱵᱷᱟᱹᱵᱤᱛ ᱫᱟᱹᱧ ᱦᱟᱸᱜ ᱥᱚᱢᱚᱭᱤᱧ ᱧᱟᱢ ᱞᱮᱠᱷᱟᱱ, ᱟᱞᱮ ᱱᱚᱛᱮ ᱢᱟᱠᱚ ᱧᱟᱢᱚᱜ ᱜᱮᱭᱟ ᱠᱚ, ᱚᱱᱛᱮ ᱪᱟᱞᱟᱣ ᱞᱮᱱᱠᱷᱟᱱ ᱦᱟᱸᱜ ᱧᱟᱢᱚᱜ ᱟᱠᱚ, ᱢᱤᱫᱴᱟᱝ ᱵᱟᱨᱭᱟ ᱯᱩᱠᱷᱨᱤ ᱠᱚᱨᱮ ᱠᱚ ᱛᱟᱦᱮᱱ ᱜᱮᱭᱟ ᱠᱚ, ᱚᱱᱛᱮ ᱠᱷᱚᱱᱟᱜ ᱦᱟᱸᱜ ᱦᱟᱞᱟᱝ ᱟᱹᱜᱩ ᱦᱩᱭᱩᱜᱼᱟ᱾ ᱤᱧ ᱵᱷᱟᱹᱵᱤᱛ ᱫᱟᱹᱧ ᱦᱟᱸᱜ ᱢᱤᱫ ᱫᱤᱱ ᱵᱟᱝ ᱢᱤᱫ ᱫᱤᱱᱤᱧ ᱪᱟᱞᱟᱜᱼᱟ ᱦᱟᱸᱜ, ᱠᱷᱩᱵ ᱱᱚᱣᱟ ᱠᱷᱚᱱ ᱵᱟᱹᱲᱛᱤ ᱥᱤᱛᱩᱝ ᱧᱚᱜ ᱞᱮᱠᱷᱟᱱ ᱟᱨ ᱪᱟᱞᱟᱣ ᱦᱩᱭᱩᱜᱼᱟ ᱦᱟᱸᱜ ᱠᱷᱟᱡ᱾ ᱠᱤᱪᱷᱩ ᱦᱟᱞᱟᱝ ᱠᱟᱛᱮ ᱡᱚᱢ ᱦᱩᱭᱩᱜᱼᱟ᱾ ᱟᱹᱰᱤ ᱯᱩᱥᱴᱤᱠᱚᱨ ᱡᱤᱱᱤᱥ ᱠᱟᱱᱟ ᱠᱚ ᱪᱮᱛᱟ ᱱᱩᱠᱩ ᱫᱚ, ᱡᱚᱛᱚ ᱠᱷᱚᱱᱟᱜ ᱠᱳᱱᱳ ᱵᱷᱮᱡᱟᱞ ᱵᱟᱹᱱᱩᱜ ᱛᱟᱠᱚᱣᱟ, ᱢᱟᱱᱮ ᱱᱩᱠᱩ ᱨᱚᱠᱚᱡ ᱜᱚᱸᱜᱷᱟ ᱡᱚᱢ ᱨᱮᱥᱮ ᱠᱳᱱᱳ ᱵᱷᱮᱡᱟᱞ ᱜᱮ ᱵᱟᱝ ᱵᱟᱹᱱᱩᱜ ᱛᱟᱠᱚᱣᱟ᱾ ᱛᱤᱱᱟᱹᱜ ᱯᱚᱨᱤᱥᱠᱟᱨ ᱠᱚ ᱧᱮᱞᱚᱜ ᱠᱟᱱᱟ, ᱧᱮᱞᱮᱫ ᱠᱚᱣᱟ ᱯᱮ? ᱟᱹᱰᱤ ᱯᱚᱨᱤᱥᱠᱟᱨ ᱠᱚ ᱧᱮᱞᱚᱜ ᱠᱟᱱᱟ ᱱᱩᱠᱩ, ᱟᱹᱰᱤ ᱯᱚᱨᱤᱥᱠᱟᱨ ᱠᱷᱟᱱ ᱟᱹᱰᱤ ᱯᱚᱨᱤᱥᱠᱟᱨ ᱪᱟᱵᱟ ᱠᱚ ᱧᱮᱞᱚᱜ ᱠᱟᱱᱟ ᱠᱚ᱾ ᱛᱚ ᱛᱮᱦᱮᱧᱟᱜ ᱵᱞᱚᱜ ᱫᱚ ᱱᱚᱰᱮ ᱜᱮ ᱦᱟᱸᱜ ᱤᱧ ᱢᱩᱪᱟᱹᱫᱮᱫ ᱛᱟᱵᱚᱱᱟ᱾ ᱥᱟᱨ ᱫᱤᱱ ᱥᱟᱱᱟᱢ ᱠᱚᱜᱮ ᱟᱨᱦᱚᱸ ᱡᱚᱦᱟᱨ ᱦᱟᱸᱜ᱾ ᱟᱨ ᱛᱮᱦᱮᱧ ᱫᱚ ᱦᱟᱸᱜ ᱱᱩᱠᱤᱱ ᱫᱚ ᱦᱟᱸᱰᱮ ᱠᱤᱱ ᱪᱟᱞᱟᱜᱼᱟ᱾ ᱟᱨ ᱪᱮᱫ ᱦᱩᱭᱩᱜ ᱛᱟᱯᱮᱭᱟ ᱚᱸᱰᱮ? ᱠᱟᱹᱴᱤᱡ ᱱᱚᱰᱮ ᱞᱟᱹᱭ ᱦᱚᱴᱚ ᱠᱟᱜ ᱢᱮ᱾ ᱪᱮᱫ ᱦᱩᱭᱩᱜᱼᱟ? ᱯᱚᱨᱚᱵᱽ ᱮᱱᱮᱡ, ᱥᱤᱵᱚᱨᱟᱛᱨᱤ ᱩᱯᱚᱞᱚᱠᱠᱷᱮ ᱚᱱᱟ ᱥᱟᱭᱤᱰ ᱨᱮ ᱢᱤᱫᱴᱟᱝ ᱢᱮᱞᱟ ᱦᱩᱭᱩᱜᱼᱟ᱾ ᱟᱹᱰᱤ ᱫᱤᱱ ᱜᱮ ᱵᱟᱹᱠᱤᱱ ᱪᱟᱞᱟᱣ ᱠᱟᱱᱟ ᱠᱤᱱ, ᱚᱱᱟ ᱠᱷᱟᱹᱛᱤᱨ ᱜᱮ ᱟᱫᱚ ᱠᱤᱱ ᱞᱟᱹᱭᱫᱟ ᱪᱟᱞᱟᱜ ᱟᱹᱞᱤᱧ᱾ ᱟᱨ ᱤᱧ ᱦᱚᱸᱧ ᱪᱟᱞᱟᱣ ᱠᱚᱜᱼᱟ, ᱱᱮᱣᱛᱟ ᱫᱚ ᱡᱷᱚᱛᱚ ᱦᱚᱲᱟᱜ ᱜᱮ ᱛᱟᱦᱮᱸ ᱠᱟᱱ ᱛᱟᱦᱮᱸᱫ᱾ ᱟᱫᱚ ᱱᱚᱰᱮ ᱫᱚ ᱢᱮᱨᱚᱢ ᱠᱚᱦᱚᱸ ᱢᱮᱱᱟᱜ ᱠᱚᱣᱟ, ᱛᱚ ᱚᱱᱟ ᱦᱚᱛᱮᱡ ᱛᱮ ᱟᱫᱚ ᱤᱧ ᱫᱚ ᱵᱟᱹᱧ ᱪᱟᱞᱟᱜ ᱠᱟᱱᱟ᱾ ᱟᱨ ᱱᱩᱠᱤᱱ ᱜᱮ ᱦᱟᱸᱜ ᱚᱱᱟ ᱵᱚᱥ ᱥᱴᱮᱱᱰ ᱫᱷᱟᱹᱵᱤᱡ ᱤᱧ ᱤᱫᱤ ᱦᱚᱴᱚ ᱠᱟᱠᱤᱱᱟ᱾ ᱟᱫᱚ ᱚᱸᱰᱮ ᱠᱷᱚᱱ ᱜᱟᱹᱰᱤ ᱥᱟᱵ ᱠᱟᱛᱮᱫ ᱠᱤᱱ ᱪᱟᱞᱟᱜ ᱟᱹᱠᱤᱱ᱾ ᱟᱨ ᱦᱟᱸᱰᱮ ᱫᱚ ᱥᱩᱨ ᱜᱮᱭᱟ ᱦᱟᱸᱜ, ᱦᱟᱸᱰᱮ ᱦᱚᱸ ᱟᱹᱰᱤ ᱥᱩᱨ ᱜᱮᱭᱟ᱾ ᱚᱸᱰᱮ ᱠᱷᱚᱱᱟᱜ ᱟᱬᱜᱚ ᱞᱮᱱᱠᱷᱟᱱ ᱜᱮ ᱵᱮᱥᱤ ᱛᱟᱲᱟᱢ ᱫᱚ ᱵᱟᱝ ᱦᱩᱭᱩᱜᱼᱟ, 2 ᱢᱤᱱᱤᱴ ᱨᱮᱭᱟᱜ ᱛᱟᱲᱟᱢ ᱦᱚᱨ ᱠᱟᱱᱟ᱾ ᱟᱨ ᱵᱟᱨ ᱵᱟᱨ ᱠᱚ ᱯᱷᱳᱱᱮᱫ ᱛᱟᱦᱮᱸᱫ ᱵᱟᱝ, ᱯᱷᱳᱱᱮᱫ ᱛᱟᱦᱮᱸᱫ ᱠᱚ, ᱚᱱᱟ ᱦᱚᱛᱮᱡ ᱛᱮ᱾ ᱟᱨ ᱱᱩᱠᱤᱱ ᱫᱚ ᱯᱩᱨᱟᱹ ᱠᱤᱱ ᱥᱟᱡᱟᱣ ᱨᱮᱰᱤ ᱩᱛᱟᱹᱨ ᱟᱠᱟᱱ ᱛᱟᱵᱚᱱᱟ, ᱧᱮᱞ ᱫᱟᱲᱮᱭᱟᱠᱤᱱ ᱠᱟᱱᱟ ᱯᱮ᱾ ᱯᱩᱨᱟᱹ ᱵᱤᱴᱤ ᱦᱚᱸ ᱟᱹᱰᱤ ᱨᱟᱹᱥᱠᱟᱹ ᱠᱟᱱᱟᱭ᱾ ᱦᱮᱸ? ᱱᱚᱣᱟ ᱨᱮ ᱯᱚᱭᱥᱟ ᱛᱟᱦᱮᱸ ᱠᱟᱱᱟ᱾ ᱳ, ᱛᱤᱱᱟᱹᱜ? ᱚ, ᱫᱮ ᱛᱟᱦᱚᱞᱮ ᱚᱱᱟ 20 ᱴᱟᱠᱟ ᱫᱚ᱾ ᱪᱚᱞᱚ᱾ ᱪᱚᱞᱚ, ᱟᱨ ᱤᱧᱟᱹᱜ ᱰᱩᱞᱩᱝ ᱜᱟᱹᱰᱤ ᱫᱚᱯᱮ ᱵᱟᱲᱟᱭ ᱛᱤᱧᱟ, ᱦᱚᱸᱜᱼᱚᱭ ᱱᱚᱰᱮ ᱛᱤᱧ ᱰᱩᱞᱩᱝ ᱜᱟᱹᱰᱤ, ᱢᱟᱨᱮ ᱰᱩᱞᱩᱝ ᱜᱟᱹᱰᱤ, ᱚᱱᱟ ᱨᱮᱜᱮ ᱟᱠᱟᱭ ᱢᱮ᱾ ᱪᱚᱞᱚ, ᱥᱟᱭᱠᱮᱞ ᱴᱷᱮᱞᱟᱣ ᱩᱰᱩᱠ ᱢᱮ᱾ ᱛᱚ ᱱᱤᱛᱚᱜ ᱫᱚ ᱟᱫᱚ ᱚᱸᱰᱮ ᱫᱷᱟᱹᱵᱤᱡ ᱜᱮ ᱦᱟᱸᱜ ᱤᱧ ᱟᱲᱟᱜ ᱤᱫᱤ ᱦᱚᱴᱚ ᱠᱟᱠᱤᱱᱟ᱾ ᱟᱨ ᱤᱧ ᱫᱚ ᱦᱟᱸᱜ ᱞᱚᱜᱚᱱ ᱫᱷᱟᱨᱟ ᱜᱤᱧ ᱨᱩᱣᱟᱹᱲᱟ᱾ ᱢᱮᱨᱚᱢ ᱠᱚ ᱫᱟᱜ ᱛᱮᱫ ᱠᱚᱧ ᱮᱢᱟ ᱠᱚᱣᱟ, ᱛᱟᱨᱯᱚᱨ ᱦᱩᱭᱩᱜ ᱠᱟᱱᱟ ᱢᱮᱨᱚᱢ ᱠᱟᱹᱴᱤᱡ ᱫᱮᱠᱷᱵᱷᱟᱞ ᱦᱩᱭᱩᱜ ᱛᱤᱧᱟ ᱵᱟᱨᱥᱤᱧ ᱜᱟᱱ᱾ ᱛᱤᱱ ᱫᱤᱱ ᱵᱤᱱ ᱛᱟᱦᱮᱱᱟ? ᱵᱟᱨᱥᱤᱧ ᱜᱟᱱ? 3 ᱢᱟᱦᱟ ᱜᱟᱱ ᱠᱤᱱ ᱛᱟᱦᱮᱱᱟ ᱠᱤᱱ, ᱞᱟᱹᱭ ᱫᱟᱠᱤᱱ ᱦᱟᱸᱜ᱾ ᱟᱨ ᱪᱚᱞᱚ ᱛᱟᱦᱚᱞᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱥᱟᱭᱠᱮᱞ ᱫᱚ ᱯᱩᱨᱟᱹᱭ ᱥᱟᱯᱲᱟᱣ ᱤᱫᱤ ᱠᱟᱫᱟᱭ, ᱨᱮᱰᱤ ᱠᱟᱫᱟᱭ ᱱᱩᱭ ᱫᱚᱭ᱾ ᱚᱠᱟᱛᱮ ᱵᱤᱱ ᱪᱟᱜ ᱠᱟᱱᱟ? ᱢᱟᱢᱟ ᱜᱷᱚᱨ᱾ ᱛᱟᱺᱜᱤ ᱠᱟᱫᱟ ᱦᱟᱸᱜ, ᱵᱟᱥ ᱜᱮ ᱟᱹᱣᱨᱤ ᱦᱤᱡᱩᱜᱼᱟ᱾ ᱟᱨ ᱱᱚᱜᱼᱚᱭ ᱱᱚᱰᱮ ᱵᱟᱥ ᱞᱮ ᱛᱟᱺᱜᱤ ᱠᱟᱫᱟ᱾ ᱛᱚ ᱜᱟᱹᱰᱤ, ᱚᱴᱳ ᱴᱳᱴᱳ ᱠᱚᱫᱚ ᱦᱤᱡᱩᱜ ᱥᱮᱱᱚᱜ ᱠᱟᱱᱟ᱾ ᱟᱨ ᱱᱚᱛᱮ ᱦᱚᱸ ᱦᱚᱲ ᱢᱮᱱᱟᱜ ᱠᱚᱣᱟ, ᱟᱞᱮ ᱦᱚᱸ ᱱᱚᱛᱮ ᱢᱮᱱᱟᱜ ᱞᱮᱜᱮᱭᱟ ᱦᱟᱸᱜ᱾ ᱟᱨ ᱟᱹᱣᱨᱤ, ᱱᱚᱰᱮ ᱞᱮ ᱡᱟᱯᱟᱜ ᱦᱟᱸᱜ, ᱥᱩᱨ ᱨᱮᱜᱮ ᱦᱟᱸᱜ ᱞᱮ ᱡᱟᱯᱟᱜ ᱛᱟᱦᱮᱸ ᱠᱟᱱᱟ᱾ ᱦᱮᱡ ᱠᱮᱫ ᱠᱤᱱᱟ, ᱱᱚᱜᱼᱚᱭ ᱴᱳᱴᱳ ᱛᱮᱠᱤᱱ ᱪᱟᱞᱟᱣ ᱱᱟᱠᱤᱱ ᱦᱟᱱᱠᱤᱱ ᱦᱟᱱᱛᱮ᱾ ᱦᱮᱸ, ᱫᱚ ᱪᱟᱜ ᱵᱤᱱ ᱫᱚ᱾ ᱟᱨ ᱤᱧ ᱫᱚ ᱦᱟᱸᱜ ᱥᱟᱭᱠᱮᱞ ᱢᱮᱱᱟᱜ ᱛᱤᱧᱟ, ᱱᱚᱜᱼᱚᱭ ᱥᱟᱭᱠᱮᱞ ᱛᱮ ᱟᱫᱚᱧ ᱨᱩᱣᱟᱹᱲ ᱛᱟᱵᱚᱱᱟ᱾ ᱟᱨ ᱱᱤᱛ ᱜᱷᱟᱹᱲᱤᱡ ᱟᱱᱟ, ᱟᱹᱰᱤ ᱜᱷᱟᱹᱲᱤᱡ ᱯᱚᱨᱮ ᱟᱱᱟ, ᱟᱹᱰᱤ ᱜᱷᱟᱹᱲᱤᱡ ᱛᱟᱺᱜᱤ ᱛᱟᱦᱮᱸ ᱦᱩᱭ ᱞᱮᱱ ᱛᱟᱦᱮᱸᱫ᱾ ᱟᱨ ᱵᱟᱥ ᱫᱚᱢᱮ ᱵᱷᱤᱲᱚᱜ ᱠᱟᱱᱟ, ᱱᱤᱛᱚᱜ ᱫᱚ ᱚᱯᱷᱤᱥᱤᱭᱟᱞ ᱴᱟᱭᱤᱢ ᱠᱟᱱᱟ ᱥᱮ, ᱵᱟᱥ ᱫᱚᱢᱮ ᱵᱷᱤᱲᱚᱜ ᱠᱟᱱᱟ, ᱚᱱᱟ ᱠᱟᱨᱚᱱ ᱛᱮᱜᱮ ᱟᱹᱰᱤ ᱜᱚᱱᱰᱚᱜᱳᱞᱚᱜ ᱠᱟᱱᱟ᱾ ᱟᱫᱚ ᱴᱳᱴᱳ ᱛᱮᱜᱮ ᱦᱟᱸᱜ, ᱵᱟᱹᱲᱛᱤ ᱥᱟᱺᱜᱤᱧ ᱫᱚ ᱵᱟᱝ, ᱳᱭ 10 ᱠᱤᱞᱳᱢᱤᱴᱟᱨ ᱠᱤᱱ ᱪᱟᱞᱟᱜᱼᱟ ᱠᱤᱱ, ᱴᱳᱴᱳ ᱦᱟᱢᱮᱥᱟ ᱧᱟᱢᱚᱜᱼᱟ᱾ ᱟᱨ ᱦᱟᱸᱰᱮ ᱦᱚᱸ ᱯᱷᱳᱱ ᱦᱩᱭ ᱟᱠᱟᱱᱟ ᱦᱟᱸᱜ᱾